ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱟᱨ ᱢᱤᱫ ᱥᱟᱹᱜᱩᱱ ᱥᱮᱛᱟᱜ ᱤᱧ ᱞᱟᱹᱭ ᱯᱚᱨᱮ ᱟᱯᱮ ᱦᱚᱸ ᱞᱟᱹᱭ ᱢᱮ᱾ ᱦᱮᱞᱳ, ᱥᱟᱱᱟᱢ ᱠᱚᱜᱮ ᱡᱚᱦᱟᱨ, ᱥᱟᱱᱟᱢ ᱠᱚᱜᱮ ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱛᱚ ᱱᱤᱛᱚᱜ ᱡᱷᱚᱛᱚ ᱨᱮᱰᱤ ᱵᱟᱲᱟ ᱠᱟᱛᱮ ᱩᱰᱩᱠ ᱦᱩᱭ ᱠᱟᱱᱟᱞᱮ ᱟᱨ ᱱᱤᱛᱚᱜ ᱥᱮᱱᱚᱜ ᱠᱟᱱᱟᱞᱮ ᱱᱟ ᱵᱟᱨᱤᱯᱟᱫᱟ, ᱚᱠᱟ ᱞᱟᱹᱭ ᱞᱮᱭᱟ ᱞᱤᱧ ᱡᱮ ᱢᱮᱱᱟᱜᱼᱟ ᱯᱷᱩᱴᱵᱚᱞ ᱢᱮᱪ, ᱚᱱᱟ ᱠᱷᱟᱹᱛᱤᱨ ᱥᱮᱱ ᱦᱩᱭᱩᱜ ᱠᱟᱱᱟ᱾ ᱢᱟᱢᱟ ᱛᱟᱹᱠᱤᱱ ᱢᱟ ᱦᱚᱞᱟ ᱨᱮ ᱥᱮᱱ ᱠᱟᱱᱟ ᱠᱤᱱ ᱟᱨ ᱟᱞᱮ ᱡᱷᱚᱛᱚ ᱱᱤᱛᱚᱜ ᱥᱮᱱᱚᱜ ᱠᱟᱱᱟᱞᱮ᱾ ᱟᱨ ᱢᱤᱫ ᱦᱚᱲ ᱱᱟᱣᱟ ᱦᱮᱡ ᱠᱟᱱᱟᱭ, ᱱᱩᱭ ᱵᱷᱟᱭ᱾ ᱱᱩᱭ ᱫᱚ ᱞᱟᱡᱟᱜ ᱠᱟᱱᱟᱭ, ᱵᱟᱭ ᱦᱤᱡᱩᱜ ᱠᱟᱱᱟ᱾ ᱟᱨ ᱥᱟᱢᱟᱝ ᱨᱮ ᱟᱨ ᱢᱤᱫᱴᱮᱱ ᱵᱷᱟᱭ ᱢᱮᱱᱟᱭ, ᱩᱱᱤ ᱫᱚ ᱩᱱᱟᱹᱜᱴᱟ ᱵᱟᱭ ᱞᱟᱡᱟᱜ ᱜᱮᱭᱟ᱾ ᱦᱟᱱᱮ ᱚᱠᱚᱭ ᱞᱟᱡᱟᱭ ᱥᱮ ᱩᱱᱤ ᱜᱮ ᱡᱟᱹᱥᱛᱤ ᱫᱮᱠᱷᱟᱭ ᱦᱟᱱᱮ᱾ ᱛᱚ ᱪᱚᱞᱚ ᱱᱤᱛᱚᱜ ᱧᱮᱞ ᱛᱟᱵᱚᱱ ᱯᱮ ᱪᱮᱠᱟ ᱩᱰᱩᱠ ᱠᱟᱱᱟ ᱠᱚ ᱵᱮᱜᱽ ᱠᱚ ᱥᱟᱵ ᱠᱟᱛᱮ᱾ ᱢᱚᱱᱮ ᱦᱩᱭᱩᱜ ᱠᱟᱱᱟ ᱡᱮ ᱚᱠᱟᱨᱮ ᱪᱚ ᱫᱟᱬᱟᱱ ᱥᱮᱱᱚᱜ ᱠᱟᱱᱟ ᱠᱚ, ᱢᱤᱫᱴᱮᱱ ᱢᱤᱫᱴᱮᱱ ᱠᱟᱛᱮ ᱵᱮᱜᱽ ᱠᱚ ᱥᱟᱵ ᱟᱠᱟᱫ ᱠᱚ᱾ ᱟᱭ, ᱮᱠᱴᱩ ᱥᱟᱹᱜᱩᱱ ᱥᱮᱛᱟᱜ ᱞᱟᱹᱭ ᱢᱮ᱾ ᱡᱚᱛᱚ ᱠᱚᱜᱮ ᱥᱟᱹᱜᱩᱱ ᱥᱮᱛᱟᱜ᱾ ᱟᱨ ᱱᱩᱭ ᱫᱚ ᱢᱟᱱᱮ ᱯᱷᱚᱨᱮᱱ ᱫᱟᱬᱟᱱ ᱪᱟᱞᱟᱜ ᱠᱟᱱᱟᱭ᱾ ᱱᱩᱭ ᱫᱚ ᱯᱷᱚᱨᱮᱱ ᱫᱟᱬᱟᱱ ᱪᱟᱞᱟᱜ ᱠᱟᱱᱟ᱾ ᱛᱚ ᱪᱚᱞᱚ, ᱟᱞᱮ ᱦᱚᱸ ᱡᱷᱚᱛᱚ ᱩᱰᱩᱠ ᱠᱟᱱᱟᱞᱮ ᱱᱟᱦᱟᱜ, ᱱᱤᱛᱚᱜ ᱵᱚᱥ ᱥᱴᱮᱱᱰ ᱥᱮᱱ ᱦᱩᱭᱩᱜᱼᱟ᱾ ᱮᱠᱪᱩᱭᱮᱞᱤ ᱥᱮᱛᱟᱜ ᱥᱮᱛᱟᱜ ᱛᱚ ᱜᱟᱹᱰᱤ ᱢᱟ ᱱᱚᱣᱟ ᱠᱚᱨᱮ ᱡᱟᱹᱥᱛᱤ ᱵᱟᱝ ᱧᱟᱢᱚᱜ ᱜᱮᱭᱟ᱾ ᱟᱨ ᱟᱹᱞᱤᱧ ᱵᱟᱹᱞᱤᱧ ᱵᱩᱡᱷᱟᱹᱣ ᱞᱮᱫᱼᱟ ᱞᱤᱧ ᱡᱮ ᱩᱱᱟᱹᱜᱴᱟ ᱞᱮᱴ ᱜᱚᱫᱚᱜᱼᱟ, ᱵᱟᱝᱠᱷᱟᱱ ᱦᱚᱞᱟ ᱨᱮᱜᱮ ᱢᱤᱫᱴᱟᱝ ᱚᱴᱳ ᱵᱩᱠ ᱞᱮᱠᱷᱟᱱ ᱦᱩᱭ ᱠᱚᱜᱼᱟ ᱱᱟ᱾ ᱦᱳᱭ, ᱚᱱᱟ ᱦᱚᱸ ᱤᱧ ᱦᱚᱸ, ᱟᱨ ᱮᱠᱪᱩᱭᱮᱞᱤ ᱵᱷᱟᱹᱵᱤ ᱞᱤᱧ ᱚᱠᱚᱭ ᱠᱚᱯᱮ ᱨᱮᱰᱤᱭᱟ, ᱯᱷᱚᱴᱟᱯᱷᱚᱴ ᱤᱫᱤ ᱠᱟᱛᱮ ᱫᱚᱦᱚ ᱦᱚᱴᱚ ᱠᱟᱜ ᱯᱮ᱾ ᱚ ᱦᱚᱸ᱾ ᱢᱟᱹᱭ ᱪᱷᱟᱲᱟ ᱠᱟᱛᱮ ᱟᱨ ᱚᱠᱚᱭ ᱦᱚᱸ ᱵᱟᱠᱚ ᱨᱮᱰᱤ ᱠᱟᱱᱟ᱾ ᱚ ᱟᱪᱪᱷᱟ ᱟᱪᱪᱷᱟ, ᱦᱳᱭ, ᱥᱠᱩᱴᱤ ᱠᱟᱛᱮ ᱠᱟᱹᱴᱤᱡ ᱢᱟᱲᱟᱝ ᱞᱮᱠᱷᱟᱱ ᱦᱩᱭ ᱠᱚᱜᱼᱟ᱾ ᱴᱷᱤᱠ ᱜᱮᱭᱟ, ᱛᱚᱵᱮ ᱪᱚᱞᱚ ᱵᱚᱥ ᱥᱴᱮᱱᱰ ᱥᱮᱴᱮᱨ ᱠᱟᱛᱮ ᱵᱚᱥ ᱨᱮ ᱫᱮᱡ ᱠᱟᱛᱮ ᱛᱟᱨᱯᱚᱨ ᱟᱵᱟᱨ ᱦᱤᱡᱩᱜ ᱠᱟᱱᱟᱞᱮ᱾ ᱳᱠᱮ᱾ ᱱᱚᱣᱟ ᱫᱚ ᱫᱮᱠᱷᱟᱭᱮᱫ ᱛᱟᱦᱮᱱᱤᱧ ᱩᱱᱤ ᱯᱷᱚᱨᱮᱱᱟᱨ ᱥᱟᱵ ᱞᱮᱫᱟᱭ, ᱢᱮᱱᱠᱷᱟᱱ ᱱᱩᱭ ᱫᱚ ᱠᱟᱹᱴᱤᱡ ᱫᱟᱭᱟ ᱠᱟᱛᱮ ᱱᱚᱣᱟ ᱥᱟᱵ ᱠᱮᱫ ᱛᱟᱭᱟ᱾ ᱱᱚᱣᱟ ᱢᱟ ᱨᱟᱹᱯᱩᱫ ᱟᱠᱟᱱ ᱛᱟᱭᱟ, ᱛᱚ ᱜᱚᱦᱚᱲ ᱠᱟᱛᱮ ᱜᱮ ᱤᱫᱤ ᱦᱩᱭᱩᱜᱼᱟ, ᱵᱟᱝᱠᱷᱟᱱ ᱫᱚ ᱵᱟᱝ ᱜᱟᱱᱚᱜᱼᱟ᱾ ᱚᱱᱟ ᱠᱷᱟᱹᱛᱤᱨ ᱛᱮ ᱟᱡ ᱜᱮ ᱫᱤᱯᱤᱞ ᱠᱟᱛᱮ ᱤᱫᱤᱭᱮᱫᱟᱭ᱾ ᱱᱤᱛᱚᱜ ᱞᱚᱜᱚᱱ ᱫᱟᱹᱲ ᱢᱮ᱾ ᱚ, ᱤᱧ ᱫᱚ ᱞᱚᱜᱚᱱ ᱨᱮᱜᱮ ᱢᱟᱲᱟᱝ ᱨᱮᱜᱮ ᱢᱮᱱᱟᱹᱧᱟ᱾ ᱛᱚ ᱱᱤᱛᱚᱜ ᱵᱚᱥ ᱥᱴᱮᱱᱰ ᱨᱮ ᱥᱮᱴᱮᱨ ᱠᱟᱛᱮ ᱵᱚᱥ ᱧᱟᱢ ᱦᱩᱭ ᱠᱮᱜᱼᱟ ᱞᱮ᱾ ᱦᱳᱭ᱾ ᱪᱚᱞᱚ, ᱪᱚᱞᱚ, ᱫᱮᱡᱚᱜ ᱢᱮ᱾ ᱯᱷᱟᱭᱱᱟᱞ ᱢᱮᱱᱟᱜᱼᱟ᱾ ᱤᱧ ᱫᱮᱡᱚᱜ ᱠᱟᱹᱱᱟᱹᱧ᱾ ᱠᱚᱭᱚᱜ ᱢᱮ᱾ ᱵᱟᱢ ᱠᱚᱭᱚᱜᱟ ᱥᱮ? ᱟᱪᱪᱷᱟ, ᱵᱷᱤᱰᱤᱭᱳ ᱵᱟᱲᱟ ᱠᱟᱛᱮ᱾ ᱟᱫᱚ ᱱᱚᱛᱮ ᱦᱤᱡᱩᱜ ᱢᱮᱥᱮ᱾ ᱟᱫᱚ ᱢᱚᱡᱽ ᱛᱮᱜᱮ ᱞᱟᱹᱭᱮᱜᱼᱟ᱾ ᱪᱚ ᱤᱧ ᱧᱮᱞᱟ, ᱩᱱᱤ ᱰᱨᱟᱭᱵᱷᱟᱨ ᱴᱷᱮᱱ ᱪᱟᱞᱟᱣ ᱠᱟᱛᱮ᱾ ᱤᱧ ᱚᱸᱰᱮ ᱪᱟᱞᱟᱜ ᱦᱩᱭᱩᱜ ᱛᱚ᱾ ᱦᱮᱸ, ᱦᱮᱸ, ᱦᱮᱸ᱾ ᱤᱧ ᱦᱚᱸ ᱢᱤᱫ ᱡᱟᱭᱜᱟ ᱵᱚᱞᱚ ᱦᱩᱭ ᱟᱠᱟᱱᱟ᱾ ᱚᱠᱟᱨᱮ? ᱯᱩᱭᱥᱟᱹ᱾ ᱠᱟᱴᱠᱚᱢ ᱠᱚᱢ, ᱠᱟᱴᱠᱚᱢ᱾ ᱛᱚ ᱯᱷᱟᱭᱱᱟᱞᱤ ᱚᱲᱟᱜ ᱛᱮ ᱥᱮᱴᱮᱨ ᱦᱩᱭ ᱠᱟᱱᱟᱞᱮ ᱡᱷᱚᱛᱚ ᱦᱚᱲ ᱛᱮ, ᱟᱨ ᱦᱮᱡ ᱠᱟᱛᱮ ᱜᱮ ᱧᱮᱞᱮᱫᱼᱟ ᱞᱮ ᱡᱮ ᱢᱟᱢᱚ ᱫᱚ ᱪᱚᱸᱫᱟ ᱪᱷᱩᱴᱟᱹᱣ ᱠᱟᱱᱟ ᱠᱤᱱ᱾ ᱟᱨ ᱪᱮᱫ ᱨᱮᱥᱤᱯᱤ ᱪᱮᱫ? ᱱᱚᱣᱟ ᱨᱮᱥᱤᱯᱤ ᱦᱩᱭᱩᱜ ᱠᱟᱱᱟ ᱫᱮᱥᱤ ᱥᱤᱢ᱾ ᱫᱮᱥᱤ ᱥᱤᱢ, ᱟᱨ ᱱᱚᱣᱟ ᱫᱚ ᱦᱩᱭᱩᱜ ᱠᱟᱱᱟ ᱱᱤᱛᱚᱜ ᱫᱚ ᱱᱚᱣᱟ ᱫᱮᱥᱤ ᱥᱤᱢ, ᱱᱚᱣᱟ ᱫᱚ ᱞᱮᱴᱚ ᱵᱮᱱᱟᱣ ᱦᱩᱭᱩᱜ ᱠᱟᱱᱟ᱾ ᱣᱟᱣ, ᱟᱢ ᱜᱮ ᱵᱮᱱᱟᱣ ᱮᱢ? ᱦᱳᱭ᱾ ᱯᱩᱨᱟᱹ ᱨᱮᱥᱤᱯᱤ? ᱯᱩᱨᱟᱹ ᱨᱮᱥᱤᱯᱤ᱾ ᱥᱮᱛᱟᱜ ᱠᱷᱚᱱ ᱪᱷᱩᱴᱟᱹᱣ ᱦᱩᱭ ᱠᱟᱱᱟ, ᱟᱯᱮ ᱯᱮ ᱦᱤᱡᱩᱜᱼᱟ ᱚᱱᱟ ᱠᱷᱟᱹᱛᱤᱨ ᱛᱮ᱾ ᱟᱨ ᱦᱮᱡ ᱛᱚᱨᱟ ᱞᱮᱴᱚ ᱡᱚᱢ ᱦᱩᱭᱩᱜᱼᱟ᱾ ᱦᱳᱭ, ᱢᱟᱢᱟ ᱟᱞᱮ ᱞᱟᱹᱜᱤᱫ ᱥᱯᱮᱥᱟᱞ ᱞᱮᱴᱚ ᱵᱮᱱᱟᱜᱼᱟ᱾ ᱱᱚᱱᱛᱮ ᱨᱮ ᱡᱤᱞ ᱩᱛᱩ ᱵᱮᱱᱟᱣ ᱤᱥᱤᱱ ᱦᱩᱭ ᱠᱟᱱᱟ᱾ ᱟᱨ ᱢᱟᱢᱟ ᱛᱤ ᱨᱮᱱᱟᱜ ᱢᱟ ᱟᱹᱰᱤ ᱴᱮᱥᱴᱤ ᱵᱩᱡᱷᱟᱹᱜ ᱜᱮᱭᱟ᱾ ᱥᱚᱸᱫᱷᱟᱲ ᱜᱮ ᱥᱚ ᱨᱟᱠᱟᱵ ᱠᱟᱱᱟ ᱱᱤᱛᱚᱜ᱾ ᱪᱚᱞᱚ ᱛᱚᱵᱮ᱾ ᱡᱚᱢ ᱵᱟᱲᱟ ᱠᱚ ᱦᱩᱭᱮᱱ ᱛᱟᱞᱮᱭᱟ᱾ ᱟᱨ ᱠᱤᱪᱷᱩ ᱦᱚᱲ ᱫᱚ ᱚᱞᱨᱮᱰᱤ ᱪᱟᱞᱟᱣ ᱦᱩᱭ ᱟᱠᱟᱱᱟ ᱠᱚ, ᱡᱮᱢᱛᱤ ᱩᱱᱤ ᱵᱟᱹᱵᱩ ᱵᱟᱨᱭᱟ ᱤᱨᱤᱞ ᱠᱚᱲᱟ ᱟᱨ ᱢᱟᱢᱟ ᱛᱟᱹᱠᱤᱱ, ᱩᱱᱠᱩ ᱫᱚ ᱡᱷᱚᱛᱚ ᱪᱟᱞᱟᱣ ᱦᱩᱭ ᱟᱠᱟᱱᱟ ᱠᱚ, ᱩᱱᱠᱩ ᱫᱚ ᱠᱷᱮᱲᱚ ᱞᱟᱹᱜᱤᱫ ᱠᱚ ᱥᱮ᱾ ᱟᱨ ᱟᱞᱮ ᱫᱚ ᱱᱤᱛᱚᱜ ᱥᱟᱡ ᱥᱟᱯᱲᱟᱜ ᱠᱟᱱᱟᱞᱮ, ᱛᱟᱠᱤ ᱩᱱᱠᱩ ᱧᱮᱧᱮᱞ ᱪᱟᱞᱟᱜ ᱞᱟᱹᱜᱤᱫ ᱞᱮ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱤᱫᱤ᱾ ᱥᱟᱶᱛᱮ ᱛᱟᱦᱮᱱ ᱛᱟᱵᱚᱱ ᱯᱮ, ᱱᱮᱠᱥᱴ ᱵᱷᱤᱰᱤᱭᱳ ᱨᱮ ᱧᱮᱞᱟ ᱯᱮ ᱱᱟᱦᱟᱜ ᱡᱷᱚᱛᱚ ᱦᱚᱲ ᱛᱮᱜᱮ, ᱟᱞᱮ ᱦᱚᱸ ᱟᱨ ᱟᱯᱮ ᱦᱚᱸ ᱡᱷᱚᱛᱚ ᱦᱚᱲ ᱧᱮᱞᱟᱵᱚᱱ ᱡᱮ ᱢᱟᱢᱟ ᱛᱟᱠᱚ ᱪᱮᱫᱠᱟ ᱠᱷᱮᱲᱚᱭᱮᱫ ᱛᱟᱦᱮᱱ ᱠᱚ 25 ᱵᱚᱨᱥᱚ ᱞᱟᱦᱟᱨᱮ᱾ ᱛᱚ ᱛᱟᱺᱜᱤ ᱨᱮ ᱛᱟᱦᱮᱱ ᱛᱟᱵᱚᱱ ᱯᱮ ᱱᱮᱠᱥᱴ ᱵᱷᱤᱰᱤᱭᱳ ᱞᱟᱹᱜᱤᱫ᱾ ᱢᱟ ᱛᱚᱵᱮ ᱵᱟᱭ ᱵᱟᱭ, ᱴᱟᱴᱟ, ᱫᱮᱠᱷᱟᱜ ᱵᱚᱱ ᱟᱨ ᱢᱤᱫᱴᱤᱡ ᱵᱷᱤᱰᱤᱭᱳ ᱨᱮᱜᱮ ᱞᱚᱜᱚᱱ ᱜᱮ ᱱᱟᱦᱟᱜ ᱱᱮᱠᱥᱴ ᱵᱷᱤᱰᱤᱭᱳ ᱨᱮ ᱦᱤᱡᱩᱜ ᱠᱟᱱᱟ᱾ ᱛᱚ ᱱᱚᱣᱟ ᱵᱞᱚᱜ ᱫᱚ ᱱᱚᱰᱮ ᱜᱮ ᱢᱩᱪᱟᱹᱫ ᱮᱫ ᱞᱤᱧ᱾ ᱟᱥᱟᱭᱮᱫ ᱵᱷᱤᱰᱤᱭᱳ ᱠᱩᱥᱤᱭᱟᱜ ᱯᱮ᱾ ᱵᱟᱭ ᱵᱟᱭ᱾ ᱟᱨ ᱛᱟᱦᱮᱱ ᱯᱮ᱾